ᱮᱵᱷᱨᱤᱣᱟᱱ, ᱡᱚᱛᱚ ᱠᱚᱜᱮ ᱡᱚᱦᱟᱨ᱾ ᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ᱾ ᱟᱨ ᱟᱞᱮ ᱦᱚᱸᱞᱮ ᱵᱮᱥ ᱜᱮᱭᱟ᱾ ᱟᱨ ᱥᱮ ᱱᱤᱛᱚᱜ ᱧᱤᱫᱟᱹ ᱧᱤᱫᱟᱹ ᱯᱩᱨᱟᱹ ᱞᱮ ᱨᱮᱰᱤ ᱠᱟᱱᱟ, ᱢᱤᱫᱴᱮᱱ ᱵᱟᱯᱞᱟ ᱱᱚᱰᱮ ᱟᱹᱛᱩ ᱨᱮᱜᱮ ᱢᱮᱱᱟᱜᱼᱟ, ᱚᱱᱟ ᱠᱚ ᱞᱟᱹᱭ ᱠᱟᱜ ᱞᱮᱭᱟ, ᱛᱚ ᱚᱸᱰᱮ ᱪᱟᱞᱟᱜ ᱞᱟᱹᱜᱤᱫ᱾ ᱟᱨ ᱵᱟᱹᱵᱩ ᱟᱡ ᱯᱟᱯᱟᱣᱟᱜ ᱢᱟ ᱚᱯᱷᱤᱥ ᱨᱮᱭᱟᱜ ᱠᱟᱹᱢᱤ ᱜᱮ ᱵᱟᱝ ᱥᱟᱹᱛᱟᱹᱜ ᱠᱟᱱᱟ, ᱩᱱᱤ ᱜᱮᱞᱮ ᱣᱮᱴ ᱠᱟᱫᱮᱭᱟ, ᱛᱚ ᱛᱤᱨᱮ ᱥᱟᱹᱛᱟᱹᱜ ᱛᱟᱭᱟ᱾ ᱟᱨ ᱪᱟᱞᱟᱜ ᱟᱞᱮ, ᱮᱱᱟᱱ ᱠᱷᱚᱡ ᱞᱮ ᱠᱚᱭᱚᱜ ᱦᱚᱨ ᱠᱟᱫᱟ, ᱚᱱᱟᱜᱮ ᱵᱚᱞᱮ ᱛᱤᱨᱮ ᱥᱟᱹᱛᱟᱹᱜᱼᱟ᱾ ᱟᱨ ᱡᱚᱛᱚ ᱦᱚᱲᱞᱮ ᱨᱮᱰᱤ ᱴᱷᱤᱠ ᱠᱟᱱᱟ, ᱟᱨ ᱞᱮ ᱢᱮᱱᱫᱟ ᱥᱮ ᱵᱟᱭ ᱤᱫᱤ ᱵᱚᱱᱟ, ᱚᱱᱟ ᱜᱮᱞᱮ ᱦᱩᱫᱤᱥ ᱛᱷᱟᱠᱟᱣ ᱠᱟᱱᱟ, ᱵᱟᱝ ᱥᱟᱹᱛᱟᱹᱜ ᱠᱟᱱ ᱛᱮ ᱮᱱᱛᱮᱫ᱾ ᱟᱨ ᱨᱮᱰᱤ ᱢᱟᱞᱮ ᱴᱷᱤᱠ ᱠᱟᱱᱟ, ᱛᱚ ᱛᱟᱦᱮᱱ ᱛᱟᱵᱚ ᱯᱮ, ᱡᱟᱹᱥᱛᱤ ᱢᱟᱨᱟᱝ ᱵᱞᱚᱜ ᱫᱚ ᱛᱤᱦᱤᱧ ᱫᱚ ᱦᱟᱸᱜ ᱵᱟᱝ ᱦᱩᱭᱩᱜᱼᱟ᱾ ᱟᱨᱮ, ᱟᱨ ᱵᱟᱹᱵᱩ ᱫᱚ ᱚᱱᱛᱮ ᱨᱮ ᱨᱮᱰᱤ ᱠᱟᱱᱟᱭ᱾ ᱟᱨ ᱢᱳᱵᱟᱭᱤᱞ ᱮ ᱧᱮᱞ ᱠᱟᱱᱟ᱾ ᱵᱟᱹᱵᱩ, ᱚᱱᱠᱟ ᱯᱷᱳᱱ ᱵᱟᱠᱚ ᱧᱮᱞᱟ᱾ ᱟᱨ ᱞᱟᱞᱤᱛᱟ ᱫᱤ ᱦᱚᱸ ᱯᱷᱳᱱ, ᱚᱱᱟ ᱛᱮᱜᱮ ᱛᱚ᱾ ᱦᱮᱸ, ᱪᱚᱞᱚ ᱯᱷᱳᱱ ᱨᱟᱠᱷᱚ, ᱪᱚᱞᱚ᱾ ᱯᱷᱟᱭᱱᱟᱞᱤ ᱯᱟᱯᱟ ᱨᱮᱰᱤ ᱤᱭᱟᱹ ᱠᱟᱛᱮ ᱦᱮᱡ ᱮᱱᱟ, ᱚᱯᱷᱤᱥ ᱨᱮᱭᱟᱜ ᱠᱟᱹᱢᱤ ᱠᱟᱛᱮ᱾ ᱟᱨ ᱵᱟᱹᱵᱩ ᱫᱚ ᱠᱚᱭᱚᱜ ᱠᱟᱫᱟ, ᱚᱱᱟᱜᱮ ᱫᱩᱲᱩᱵ ᱤᱫᱤᱭᱟ ᱥᱮ ᱪᱮᱫ? ᱞᱮᱴᱚᱜ ᱠᱟᱱᱟ᱾ ᱛᱚ ᱪᱟᱞᱟᱜ ᱟᱞᱮ ᱱᱤᱛᱚᱜ ᱫᱚ᱾ ᱟᱨ ᱞᱚᱞᱤᱛᱟ ᱫᱤᱫᱤ ᱟᱨ ᱯᱨᱚᱠᱟᱥ ᱫᱟᱫᱟ ᱫᱚ ᱞᱟᱦᱟ ᱨᱮᱠᱤᱱ ᱦᱮᱡ ᱠᱟᱱᱟ, ᱫᱩᱣᱟᱹᱨ ᱵᱟᱝ ᱥᱤᱧ ᱦᱩᱭᱩᱜᱼᱟ ᱚᱱᱟ ᱤᱭᱟᱹᱛᱮ᱾ ᱵᱟᱯᱮ ᱩᱰᱩᱠᱚᱜ ᱠᱟᱱᱟ, ᱢᱮᱱ ᱫᱟᱯᱮ ᱪᱚᱞᱚ, ᱪᱚᱞᱚ᱾ ᱵᱟᱞᱮ ᱩᱰᱩᱠᱚᱜ ᱠᱟᱱᱟ᱾ ᱟᱨ ᱱᱤᱛᱚᱜ ᱢᱚᱱᱳᱡᱽ ᱥᱮᱱ ᱟᱠᱟᱱ ᱛᱟᱦᱮᱱᱟ, ᱚᱠᱚᱭ ᱤᱫᱤ ᱪᱚ ᱦᱮᱡ ᱮᱱᱟᱭ, ᱱᱤᱛᱚᱜ ᱫᱚᱞᱮ ᱢᱚᱸᱰᱷᱟᱜᱼᱟ ᱟᱫᱚ᱾ ᱛᱟᱭᱚᱢ ᱥᱮᱫ᱾ ᱡᱚᱛᱚ ᱤᱭᱟᱹ ᱡᱤᱞ ᱩᱛᱩ ᱜᱮ᱾ ᱟᱨ ᱱᱤᱛᱚᱜ ᱫᱚᱞᱮ ᱞᱟᱭᱤᱱ ᱟᱠᱟᱱᱟ ᱫᱟᱠᱟ ᱡᱚᱢ ᱞᱟᱹᱜᱤᱫ, ᱡᱟ ᱡᱚᱵᱚᱨᱫᱚᱥᱛ ᱞᱟᱭᱤᱱ ᱦᱮᱱᱟᱜᱼᱟ᱾ ᱦᱟᱱᱮ ᱠᱚ ᱯᱩᱨᱟᱹ ᱮᱠᱫᱚᱢ ᱵᱟᱹᱵᱩ, ᱤᱭᱟᱹ᱾ ᱛᱚ ᱞᱟᱭᱤᱱ ᱦᱩᱭ ᱠᱟᱱᱟ, ᱚᱱᱟᱜᱮ ᱫᱟᱠᱟ ᱡᱚᱢ ᱞᱟᱹᱜᱤᱫ᱾ ᱦᱮᱸ? ᱵᱟᱛᱷᱨᱩᱢ ᱞᱟᱜᱟ, ᱦᱮᱸ? ᱛᱚ ᱯᱷᱟᱭᱱᱟᱞᱤ ᱫᱟᱠᱟ ᱟᱛᱟᱝ ᱦᱩᱭ ᱠᱟᱱᱟ ᱱᱚᱜᱼᱚᱭ, ᱟᱨ ᱞᱮ ᱡᱚᱢᱮᱫ ᱠᱟᱱᱟ᱾ ᱚᱱᱛᱮ ᱨᱮ ᱵᱟᱹᱵᱩ ᱟᱡ ᱯᱟᱯᱟ ᱟᱨ ᱦᱚᱲ ᱱᱚᱣᱟ ᱠᱚᱨᱮ ᱠᱚ ᱡᱚᱢ ᱵᱟᱲᱟᱭ ᱠᱟᱱᱟ ᱡᱚᱛᱚ ᱦᱚᱲ᱾ ᱫᱤᱫᱤ ᱛᱟᱹᱠᱤᱱ ᱫᱚ ᱚᱠᱟ ᱥᱮᱫ ᱮᱱ ᱪᱚᱠᱤᱱ, ᱱᱩᱠᱤᱱ ᱫᱚᱞᱮ ᱵᱟᱹᱜᱤᱭᱟᱜ ᱠᱤᱱᱟ ᱱᱤᱛᱚᱜ ᱫᱚ᱾ ᱛᱚ ᱡᱚᱢ ᱵᱟᱲᱟ ᱦᱚᱸ ᱦᱩᱭᱱᱟ ᱱᱤᱛᱚᱜ ᱫᱚ᱾ ᱟᱹᱭᱠᱟᱹᱜ ᱠᱟᱱ ᱛᱟᱦᱮᱱᱟ ᱵᱚᱞᱮ ᱵᱤᱱᱟᱹ ᱡᱚᱢ ᱛᱮᱜᱮ ᱦᱟᱸᱜ ᱞᱮ ᱨᱩᱣᱟᱹᱲᱟ ᱯᱟᱥᱮ, ᱩᱱᱟᱹᱜ ᱵᱷᱤᱲ ᱟᱠᱟᱱ ᱛᱟᱦᱮᱱᱟ ᱢᱤᱫ ᱜᱷᱟᱹᱲᱤ ᱥᱮ᱾ ᱛᱚ ᱱᱤᱛᱚᱜ ᱡᱚᱢ ᱦᱩᱭᱱᱟ ᱟᱨ ᱱᱤᱛᱚᱜ ᱫᱚᱞᱮ ᱨᱩᱣᱟᱹᱲ ᱠᱟᱱᱟ᱾ ᱟᱨᱦᱚᱸ ᱚᱱᱠᱟ ᱜᱮ ᱯᱟᱠᱟ ᱠᱚ ᱥᱟᱡᱟᱣ ᱠᱟᱜᱼᱟ᱾ ᱯᱩᱨᱟᱹ ᱨᱳᱰ ᱢᱚᱡᱽ ᱜᱮ ᱟᱹᱭᱠᱟᱹᱜ ᱠᱟᱱᱟ᱾ ᱚᱠᱟᱭᱮᱱᱟᱭ ᱵᱟᱹᱵᱩ ᱫᱚ? ᱚ, ᱛᱚ ᱥᱮᱴᱮᱨ ᱦᱩᱭᱱᱟ ᱚᱲᱟᱜ ᱛᱮ᱾ ᱱᱤᱛᱚᱜ ᱫᱚ ᱡᱤᱨᱟᱹᱣ ᱠᱚ ᱦᱩᱭᱩᱜᱼᱟ᱾ ᱟᱨ ᱛᱷᱚᱲᱟ ᱫᱤᱱ ᱠᱷᱚᱱ ᱥᱮ ᱠᱷᱟᱹᱞᱤ ᱦᱚᱸ ᱚᱱᱠᱟ ᱟᱹᱭᱩᱵ ᱵᱮᱞᱟ ᱯᱟᱨᱴᱤ, ᱦᱚᱞᱟ ᱦᱚᱸ᱾ ᱳ, ᱪᱤᱠᱟᱹᱜ ᱠᱟᱱᱟᱢ ᱵᱟᱹᱵᱩ? ᱦᱮᱸ, ᱚᱱᱛᱮ ᱨᱮ ᱪᱤᱠᱟᱹ ᱵᱟᱲᱟᱭ ᱠᱟᱱ ᱪᱚ ᱩᱱᱤ? ᱦᱮᱸ, ᱢᱟ ᱜᱤᱛᱤᱡᱚᱜ ᱢᱮ᱾ ᱛᱚ ᱢᱟ ᱛᱚᱵᱮ ᱡᱚᱛᱚ ᱠᱚ ᱧᱤᱫᱟᱹ ᱡᱚᱦᱟᱨ ᱟᱨ ᱟᱹᱰᱤ ᱟᱹᱰᱤ ᱥᱟᱨᱦᱟᱣ᱾